ᱢᱮᱱᱠᱷᱟᱱ ᱠᱤᱨᱤᱧ ᱟᱹᱠᱷᱨᱤᱧ ᱨᱮᱱᱟᱜ ᱪᱤᱛᱟᱹᱨ ᱫᱚ ᱮᱠᱟᱞ ᱵᱟᱝ ᱵᱩᱜᱤᱭᱟ᱾ ᱱᱚᱛᱮ ᱥᱮᱨᱢᱟᱠᱤᱭᱟᱹ ᱜᱨᱟᱦᱚᱠ ᱥᱮ ᱥᱟᱵᱥᱠᱨᱟᱭᱵᱟᱨ, ᱩᱱᱠᱩ ᱦᱚᱸ ᱞᱮᱠᱷᱟ ᱨᱮᱠᱚ ᱛᱟᱹᱯᱩᱜ ᱦᱮᱡ ᱟᱠᱟᱱᱟ᱾ ᱫᱤᱥᱟᱹ ᱦᱚᱪᱚ ᱠᱟᱛᱮ ᱦᱚᱸ ᱠᱟᱹᱣᱰᱤ ᱵᱷᱮᱡᱟ ᱛᱮᱫᱚ ᱦᱤᱲᱤᱧ ᱜᱮᱭᱟ ᱠᱚ᱾ ᱟᱵᱟᱨ ᱱᱤᱛ ᱱᱚᱣᱟ ᱤᱱᱴᱟᱨᱱᱮᱴ ᱥᱢᱟᱨᱴᱯᱷᱳᱱ ᱨᱮᱱᱟᱜ ᱨᱚᱢᱨᱚᱢᱟ ᱵᱮᱣᱦᱟᱨ ᱠᱷᱟᱹᱛᱤᱨ ᱯᱩᱛᱷᱤ ᱯᱚᱛᱚᱵ ᱥᱮ ᱯᱟᱛᱷᱟᱢ ᱯᱟᱯᱲᱟᱣ ᱦᱚᱲ ᱵᱟᱹᱭ ᱵᱟᱹᱭᱛᱮ ᱟᱹᱰᱤ ᱛᱮᱫ ᱠᱚ ᱠᱚᱢ ᱦᱮᱡ ᱠᱟᱱᱟ᱾ ᱠᱷᱟᱱ ᱪᱷᱟᱯᱟ ᱥᱚᱫᱚᱨ ᱯᱟᱛᱷᱟᱢ ᱥᱮ ᱢᱮᱜᱟᱡᱤᱱ ᱠᱚᱫᱚ ᱛᱚᱞ ᱵᱟᱭᱨᱮ ᱨᱮ ᱛᱟᱦᱮᱱ ᱠᱟᱱᱟ᱾ ᱚᱱᱟᱛᱮ ᱠᱟᱹᱣᱰᱤ ᱜᱚᱲᱚ ᱪᱮ ᱯᱟᱯᱲᱟᱣ ᱠᱚ ᱴᱷᱮᱱ ᱠᱷᱚᱱ ᱧᱟᱢᱚᱜᱼᱟ, ᱱᱚᱣᱟ ᱟᱸᱥ ᱫᱚ ᱟᱫᱚ ᱵᱟᱹᱱᱩᱜᱼᱟ᱾ ᱛᱚᱵᱮ ᱠᱩᱠᱞᱤ ᱦᱮᱡ ᱫᱟᱲᱮᱭᱟᱜᱼᱟ, ᱮᱴᱟᱜ ᱯᱟᱹᱨᱥᱤ ᱨᱮᱱᱟᱜ ᱯᱟᱛᱷᱟᱢ ᱠᱚᱫᱚ ᱪᱤᱠᱟᱹᱛᱮ ᱞᱮᱛᱟᱲ ᱜᱮ ᱪᱟᱞᱟᱜ ᱠᱟᱱᱟ ᱥᱮ ᱩᱪᱷᱟᱹᱱᱚᱜ ᱠᱟᱱᱟ? ᱚᱱᱟ ᱨᱮᱱᱟᱜ ᱛᱮᱛᱮᱫ ᱞᱮᱠᱟ ᱛᱮᱫᱚ ᱞᱟᱹᱭᱚᱜᱼᱟ, ᱮᱴᱟᱜ ᱯᱟᱹᱨᱥᱤ ᱨᱮᱱᱟᱜ ᱯᱟᱛᱷᱟᱢ ᱨᱮᱫᱚ ᱟᱭᱢᱟ ᱮᱰᱵᱷᱟᱨᱴᱟᱭᱤᱡᱽᱢᱮᱱᱴ ᱥᱮ ᱵᱤᱜᱽᱜᱟᱯᱚᱱ ᱪᱷᱟᱯᱟᱜ ᱠᱟᱱᱟ᱾ ᱵᱷᱮᱜᱟᱨ ᱵᱷᱮᱜᱟᱨ ᱥᱟᱛᱟᱢ ᱞᱟᱹᱜᱤᱫ ᱵᱷᱮᱜᱟᱨ ᱵᱷᱮᱜᱟᱨ ᱛᱮ ᱚᱱᱚᱞᱤᱭᱟᱹ ᱠᱚ ᱢᱮᱱᱟᱜ ᱠᱚᱣᱟ᱾ ᱟᱨ ᱥᱟᱶᱛᱮ ᱚᱲᱟᱜ ᱚᱲᱟᱜ ᱯᱟᱛᱷᱟᱢ ᱞᱟᱹᱜᱤᱫ ᱮᱡᱮᱱᱴ, ᱥᱟᱵ ᱮᱡᱮᱱᱴ ᱢᱮᱱᱟᱜ ᱠᱚᱣᱟ᱾ ᱢᱮᱱᱟᱜ ᱠᱚ ᱠᱷᱟᱹᱛᱤᱨ ᱠᱟᱹᱣᱰᱤ ᱟᱱᱟᱴ ᱠᱚᱫᱚ ᱵᱟᱝ ᱥᱤᱨᱡᱟᱹᱜ ᱠᱟᱱᱟ᱾ ᱟᱨ ᱥᱟᱱᱛᱟᱲᱤ ᱯᱟᱹᱨᱥᱤ ᱯᱟᱛᱷᱟᱢ ᱞᱟᱹᱜᱤᱫ ᱮᱡᱮᱱᱴ ᱜᱮ ᱚᱠᱟᱨᱮ ᱛᱟᱵᱚᱱ? ᱯᱟᱯᱲᱟᱣ ᱠᱚᱣᱟᱜ ᱵᱟᱝ ᱡᱟᱹᱥᱛᱤ ᱢᱟᱨᱟᱝ ᱫᱷᱟᱨᱟ ᱥᱠᱨᱤᱱ᱾ ᱯᱟᱯᱲᱟᱣ